ᱦᱤᱡᱩᱜᱼᱟ ᱛᱚᱵᱮ ᱛᱚ᱾ ᱦᱮᱸ? ᱯᱟᱹᱪᱷᱞᱟᱹ ᱨᱮᱜᱮ, ᱯᱟᱹᱪᱷᱞᱟᱹ ᱨᱮᱜᱮ, ᱯᱟᱹᱪᱷᱞᱟᱹ ᱨᱮᱜᱮ᱾ ᱟᱪᱪᱷᱟ, ᱟᱢ ᱞᱟᱹᱭ ᱢᱮᱥᱮ, ᱚᱠᱟᱛᱮᱢ ᱤᱫᱤᱭᱤᱧ ᱠᱟᱱᱟ? ᱭᱟ, ᱚᱠᱟᱛᱮᱧ ᱤᱫᱤᱭᱮᱫ ᱢᱮᱭᱟ, ᱚᱱᱟ ᱫᱚᱢ ᱥᱮᱴᱮᱨᱚᱜᱼᱟ, ᱛᱟᱨᱯᱚᱨ ᱩᱛᱟᱹᱨᱮᱢ ᱵᱟᱲᱟᱭᱟ, ᱵᱩᱡᱷᱟᱹᱣ᱾ ᱟᱢ ᱢᱟ ᱞᱟᱹᱭ ᱢᱮᱥᱮ, ᱚᱠᱟᱛᱮᱞᱟᱝ ᱪᱟᱞᱟᱜ ᱠᱟᱱᱟ? ᱱᱟᱢᱟᱞ ᱠᱟᱹᱢᱤ ᱥᱮ ᱵᱷᱟᱴᱟ ᱠᱟᱹᱢᱤ ᱥᱮ ᱯᱮᱲᱟ ᱦᱤᱨᱤ ᱥᱮ ᱚᱠᱟ ᱥᱮᱱ? ᱭᱟ, ᱡᱟᱦᱟᱸ ᱛᱮᱜᱮᱧ ᱤᱫᱤ ᱠᱮᱫ ᱢᱮ, ᱟᱢ ᱫᱚ ᱤᱧ ᱥᱟᱞᱟᱜ ᱮᱢ ᱪᱟᱞᱟᱜᱼᱟ, ᱛᱚᱵᱮ ᱛᱚᱢ ᱴᱷᱤᱠᱟᱹᱭᱟ᱾ ᱪᱚᱞᱚ, ᱵᱚᱥ ᱥᱴᱮᱱᱰ ᱞᱟᱝ ᱥᱮᱴᱮᱨ ᱞᱮᱱ ᱜᱮ, ᱵᱚᱥ ᱱᱟᱜ ᱞᱟᱝ ᱯᱷᱮᱞᱚᱜᱼᱟ, ᱟᱨ ᱵᱟᱝᱠᱷᱟᱱ ᱟᱢ ᱴᱷᱤᱠᱟᱹᱭᱟᱢ ᱪᱤᱠᱟᱹᱛᱮ ᱚᱠᱟ ᱛᱮᱞᱟᱝ ᱪᱟᱞᱟᱜ ᱠᱟᱱᱟ? ᱦᱤᱡᱩᱜ ᱢᱮ ᱫᱮᱞᱟ᱾ No, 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 no. Oh no! ᱚᱠᱟᱛᱮ, ᱚᱠᱟᱛᱮ, ᱚᱠᱟᱛᱮᱢ ᱵᱟᱹᱜᱤᱭᱟᱹᱧ ᱠᱟᱱᱟ? ᱟᱨ ᱵᱟᱹᱧ ᱵᱟᱹᱜᱤᱭᱟᱢᱟ ᱢᱟᱱᱮ? ᱵᱟᱝᱟ, ᱵᱟᱝᱟ, ᱵᱟᱹᱧ ᱵᱟᱹᱜᱤᱭᱟᱢᱟ ᱢᱟᱱᱮ? ᱟᱢ ᱤᱫᱤ ᱠᱟᱛᱮ ᱫᱚ ᱤᱧ ᱫᱚ ᱪᱮᱫ ᱤᱧ ᱪᱤᱠᱟᱹ ᱢᱮᱭᱟ ᱢᱟᱥᱮ? ᱟᱢ ᱫᱚ ᱵᱚᱥ ᱥᱴᱮᱱᱰ ᱤᱧ ᱟᱹᱜᱩ ᱦᱚᱴᱚ ᱟᱠᱟᱫ ᱢᱮᱭᱟ, ᱵᱟᱥ ᱟᱢ ᱫᱚ ᱚᱱᱟ ᱵᱚᱥ ᱥᱴᱮᱱᱰ ᱨᱮᱜᱮ ᱛᱟᱦᱮᱱ ᱢᱮ, ᱟᱨ ᱵᱟᱠᱷᱟᱱ ᱚᱠᱟ ᱥᱮᱱ ᱵᱚᱥ ᱪᱟᱞᱟᱜᱼᱟ ᱚᱱᱛᱮ ᱜᱮ ᱩᱴᱷᱟᱹᱣ ᱡᱚᱝ ᱢᱮ᱾ ᱪᱮᱫᱟᱜ, ᱚᱠᱟ ᱥᱮᱱᱤᱧ ᱪᱟᱞᱟᱜᱼᱟ? ᱪᱮᱫᱟᱜ ᱵᱟᱢ ᱪᱟᱞᱟᱜᱼᱟ? ᱪᱮᱫᱟᱜ ᱵᱟᱢ ᱪᱟᱞᱟᱜᱼᱟ? ᱢᱟᱲᱟᱝ ᱜᱮᱥᱮ ᱵᱟᱹᱧ ᱵᱟᱲᱟᱭ ᱞᱮᱫ, ᱚᱱᱟᱛᱮᱧ ᱟᱹᱜᱩ ᱞᱮᱫ ᱢᱮᱭᱟ᱾ ᱟᱢ ᱫᱚ ᱢᱤᱫᱴᱟᱝ ᱵᱟᱹᱦᱩ ᱠᱩᱲᱤ ᱠᱟᱱᱟᱢ, ᱢᱤᱫᱴᱟᱝ ᱜᱤᱫᱽᱨᱟᱹ ᱦᱚᱸᱛᱚᱢ ᱢᱮᱱᱟᱭᱟ, ᱚᱱᱟᱛᱮ ᱱᱤᱛ ᱫᱚ ᱟᱫᱚ ᱤᱧ ᱫᱚ ᱵᱟᱹᱧ ᱤᱫᱤ ᱫᱟᱲᱮᱭᱟᱢᱟ᱾ ᱵᱟᱢ ᱤᱫᱤ ᱫᱟᱲᱮᱭᱟᱹᱧᱟ? ᱢᱟᱲᱟᱝ ᱠᱷᱟᱱ ᱫᱚ ᱢᱤᱫ ᱥᱮᱨᱢᱟᱢ ᱫᱚᱦᱚ ᱠᱮᱫᱮᱭᱟ, ᱱᱤᱛᱚᱜ ᱠᱷᱟᱱ ᱫᱚ ᱵᱟᱢ ᱤᱫᱤ ᱫᱟᱲᱮᱭᱟᱹᱧᱟ, ᱪᱮᱫᱟᱜ? ᱩᱱ ᱡᱚᱠᱷᱚᱱ ᱫᱚ ᱵᱟᱹᱧ ᱵᱟᱲᱟᱭ ᱛᱟᱦᱮᱸᱫ, ᱚᱱᱟ ᱠᱷᱟᱹᱛᱤᱨ ᱟᱢ ᱫᱚᱧ ᱫᱚᱦᱚ ᱞᱮᱫ ᱢᱮᱭᱟ᱾ ᱱᱤᱛᱚᱜ ᱫᱚᱧ ᱵᱟᱲᱟᱭ ᱠᱮᱫᱟ, ᱟᱢ ᱫᱚ ᱵᱟᱹᱧ ᱤᱫᱤ ᱢᱮᱭᱟ, ᱵᱟᱹᱧ ᱤᱫᱤ ᱢᱮᱭᱟ, ᱵᱟᱹᱧ ᱤᱫᱤ ᱢᱮᱭᱟ᱾ ᱪᱮᱫᱟᱜ ᱵᱟᱢ ᱤᱫᱤᱭᱤᱧᱟ? ᱤᱧ ᱫᱚ ᱤᱫᱤᱭᱤᱧ ᱢᱮ᱾ ᱵᱟᱹᱧ ᱤᱫᱤ ᱢᱮᱭᱟ ᱢᱟᱱᱮ ᱵᱟᱹᱧ ᱤᱫᱤ ᱢᱮᱭᱟ᱾ ᱤᱫᱤᱭᱤᱧ ᱢᱮ ᱢᱮᱛᱟᱢ ᱠᱟᱱᱟ ᱥᱮ? ᱵᱟᱹᱧ ᱤᱫᱤ ᱢᱮᱭᱟ ᱢᱮᱛᱟᱢ ᱢᱮ᱾ ᱤᱧ ᱫᱚ ᱤᱫᱤᱭᱤᱧ ᱢᱮ᱾ ᱤᱧ ᱫᱚ ᱵᱟᱹᱧ ᱤᱫᱤ ᱫᱟᱲᱮᱭᱟᱢᱟ᱾ ᱤᱫᱤᱭᱤᱧ ᱢᱮ᱾ ᱵᱟᱹᱧ ᱤᱫᱤ ᱢᱮᱭᱟ᱾ ᱮ ᱫᱟᱹᱭ, ᱮ ᱫᱟᱹᱭ, ᱮ ᱫᱟᱹᱭ, ᱟᱸᱡᱚᱢ ᱵᱤᱱ ᱥᱮ, ᱟᱸᱡᱚᱢ ᱵᱤᱱ ᱥᱮ ᱠᱟᱹᱴᱤᱡ᱾ ᱦᱳᱭ, ᱦᱳᱭ, ᱟᱹᱵᱤᱱ ᱞᱤᱧ ᱦᱚᱦᱚ ᱟᱹᱵᱤᱱ ᱠᱟᱱᱟ, ᱟᱸᱡᱚᱢ ᱵᱤᱱ ᱥᱮ᱾ ᱟᱢ ᱫᱚ ᱵᱩᱡᱷᱟᱹᱣ ᱦᱚᱪᱚᱭᱮᱫ ᱢᱮ ᱱᱟᱦᱟᱜ᱾ ᱪᱮᱫ ᱪᱤᱠᱟᱹᱭᱮᱱᱟ? ᱟᱫᱚ ᱧᱮᱞᱮ ᱵᱤᱱ ᱥᱮ, ᱱᱩᱭ ᱧᱮᱞᱮ ᱵᱤᱱ, ᱢᱤᱫ ᱜᱮᱞᱮ ᱜᱤᱫᱽᱨᱟᱹ ᱮᱸᱜᱟᱛᱮ, ᱩᱱᱤ ᱟᱡ ᱡᱟᱶᱟᱭ ᱢᱮᱱᱟᱭ ᱛᱟᱭᱟ, ᱟᱨᱦᱚᱸ ᱧᱮᱞᱮ ᱵᱤᱱ ᱥᱮ, ᱤᱧ ᱥᱟᱞᱟᱜ ᱯᱟᱸᱡᱟ ᱟᱠᱟᱫᱤᱧᱟ᱾ ᱱᱚᱜᱼᱚᱭ ᱧᱮᱞᱮ ᱵᱤᱱ, ᱚᱠᱟ ᱞᱮᱠᱟᱭ ᱧᱮᱞᱚᱜ ᱠᱟᱱᱟ, ᱠᱷᱟᱹᱞᱤ ᱞᱤᱢᱵᱩᱫ ᱜᱚᱜᱚᱡ ᱜᱮ ᱥᱟᱱᱟᱧ ᱠᱟᱱᱟ ᱤᱧ᱾ ᱟᱪᱪᱷᱟ ᱫᱟᱹᱭ, ᱢᱟᱥᱮ ᱟᱹᱵᱤᱱ ᱜᱮ ᱞᱟᱹᱭ ᱵᱤᱱ, ᱱᱩᱭ ᱤᱧ ᱥᱟᱞᱟᱜ ᱢᱤᱫ ᱥᱮᱨᱢᱟ ᱦᱩᱭᱱᱟ ᱥᱚᱝᱥᱟᱨᱮᱜᱼᱟᱭ, ᱟᱨ ᱱᱤᱛᱚᱜ ᱠᱷᱟᱱ ᱫᱚ ᱚᱱᱟ ᱵᱟᱥ ᱥᱴᱮᱱᱰ ᱨᱮ ᱤᱫᱤ ᱠᱟᱛᱮ ᱫᱟᱹᱲ ᱵᱟᱹᱜᱤ ᱦᱚᱴᱚᱣᱟᱹᱧ ᱠᱟᱱᱟᱭ᱾ ᱦᱮᱸᱛᱮ ᱵᱟᱹᱵᱩ, ᱟᱢᱟᱢ ᱵᱟᱰᱟᱭ ᱜᱮᱭᱟ, ᱱᱩᱭ ᱢᱟ ᱵᱟᱹᱦᱩ ᱠᱩᱲᱤ ᱠᱟᱱᱟᱭ, ᱜᱤᱫᱽᱨᱟᱹ ᱢᱮᱱᱟᱭ ᱛᱟᱭᱟ, ᱟᱡ ᱡᱟᱶᱟᱭ ᱛᱟᱭ ᱢᱮᱱᱟᱭ, ᱮᱱᱛᱮ ᱨᱮᱦᱚᱸ ᱪᱮᱫᱟᱜ ᱮᱢ ᱟᱹᱜᱩ ᱠᱮᱫᱮᱭᱟ? ᱮ ᱫᱟᱹᱭ, ᱟᱢ ᱜᱮ ᱞᱟᱹᱭ ᱢᱮᱥᱮ, ᱟᱢ ᱜᱮ ᱞᱟᱹᱭ ᱢᱮ, ᱱᱩᱭ ᱫᱚ ᱪᱤᱠᱟᱹᱧ ᱴᱷᱤᱠᱟᱹᱭᱮᱭᱟ? ᱤᱧ ᱥᱟᱞᱟᱜ ᱧᱟᱯᱟᱢᱚᱜ ᱡᱚᱠᱷᱚᱱ ᱠᱚᱢᱟ ᱱᱚᱣᱟ ᱥᱟᱠᱚᱢ ᱠᱚᱢᱟ ᱚᱡᱚᱜ ᱯᱷᱟᱨᱪᱟ ᱠᱟᱛᱮ ᱦᱤᱡᱩᱜᱼᱟ᱾ ᱩᱱᱤ ᱜᱤᱫᱽᱨᱟᱹ ᱮᱸᱜᱟᱛᱤᱡ ᱠᱟᱱ ᱠᱷᱟᱱ ᱫᱚ ᱩᱱᱤ ᱪᱤᱠᱟᱹᱧ ᱟᱹᱜᱩ ᱠᱮᱭᱟ ᱦᱩᱱᱟᱹᱝ ᱱᱩᱭ ᱫᱚ? ᱦᱮᱸᱛᱮ ᱢᱟᱹᱭ, ᱟᱢᱟᱜ ᱜᱤᱫᱽᱨᱟᱹ ᱢᱮᱱᱟᱭ ᱛᱟᱢᱟ, ᱡᱟᱶᱟᱭ ᱢᱮᱱᱟᱭ ᱛᱟᱢᱟ, ᱟᱨ ᱱᱩᱭ ᱰᱟᱺᱜᱩᱣᱟᱹ ᱠᱚᱲᱟ ᱥᱟᱞᱟᱜ ᱫᱚ ᱪᱮᱫᱟᱜ ᱮᱢ ᱡᱷᱚᱞᱮ ᱡᱷᱚᱞᱮᱜ ᱠᱟᱱᱟ ᱵᱷᱟᱞᱟ? ᱟᱫᱚ ᱩᱱ ᱡᱚᱠᱷᱟᱜ ᱱᱩᱭ ᱢᱟ ᱞᱚᱦᱚᱢᱚᱜ ᱠᱟᱱ ᱛᱟᱦᱮᱱ, ᱢᱚᱨᱚᱱᱚᱜ ᱠᱟᱱ ᱛᱟᱦᱮᱱ, ᱤᱧ ᱵᱮᱜᱚᱨ ᱵᱟᱭ ᱛᱟᱦᱮᱸ ᱫᱟᱲᱮᱭᱟᱜ ᱠᱟᱱ ᱛᱟᱦᱮᱱ᱾ ᱚᱱᱟ ᱠᱷᱟᱹᱛᱤᱨ ᱜᱮᱛᱚ ᱜᱤᱫᱽᱨᱟᱹ ᱠᱚ ᱡᱟᱶᱟᱭ ᱠᱚ ᱫᱟᱹᱲ ᱵᱟᱹᱜᱤ ᱦᱚᱴᱚ ᱠᱟᱛᱮ ᱢᱟ ᱱᱩᱭ ᱴᱷᱮᱱᱤᱧ ᱦᱮᱡ ᱟᱠᱟᱱ᱾ ᱢᱟ ᱟᱹᱵᱤᱱ ᱡᱟᱦᱟᱸᱭᱮᱱ ᱜᱮ, ᱤᱧ ᱫᱚ ᱵᱟᱪᱷᱟ ᱵᱟᱹᱧ ᱵᱩᱡᱷᱟᱹᱣ ᱛᱟᱹᱵᱤᱱᱟ᱾ ᱤᱧ ᱦᱚᱸ ᱵᱟᱹᱧ ᱵᱩᱡᱷᱟᱹᱣᱟ᱾ ᱤᱧ ᱫᱚᱧ ᱵᱩᱡᱷᱟᱹᱣ ᱛᱮ, ᱤᱧ ᱦᱚᱸ ᱵᱟᱹᱧ ᱵᱩᱡᱷᱟᱹᱣᱟ᱾ ᱟᱢ ᱫᱚ ᱚᱱᱟ ᱵᱚᱥ ᱛᱮ ᱡᱟᱦᱟᱸ ᱥᱮᱱ ᱜᱮ ᱪᱟᱞᱟᱜ ᱠᱟᱛᱷᱟ ᱚᱱᱛᱮ ᱪᱟᱞᱟᱜ ᱢᱮ, ᱟᱨ ᱤᱧ ᱫᱚ ᱤᱧᱟᱹᱜ ᱦᱚᱨ ᱛᱤᱧ ᱪᱟᱞᱟᱜ ᱠᱟᱱᱟ᱾ ᱤᱫᱤ ᱛᱚᱨᱟᱧ ᱢᱮ᱾ ᱚᱠᱟᱛᱮᱢ ᱵᱚᱞᱚᱱ ᱠᱟᱱᱟ? ᱦᱮᱸ, ᱚᱠᱟᱛᱮᱢ ᱵᱚᱞᱚᱱ ᱠᱟᱱᱟ? ᱟᱢ ᱫᱚ ᱤᱧᱟᱹᱜ ᱚᱲᱟᱜ ᱫᱚ ᱵᱟᱹᱧ ᱵᱚᱞᱚ ᱦᱚᱪᱚᱢᱟ, ᱵᱩᱡᱷᱟᱹᱣ ᱠᱮᱫᱟᱢ? ᱵᱚᱞᱚ ᱦᱚᱪᱚᱧᱟ? ᱵᱟᱹᱧ ᱵᱚᱞᱚ ᱦᱚᱪᱚᱢᱟ᱾ ᱟᱢ ᱟᱞᱚᱢ ᱵᱚᱞᱚᱱᱟ᱾ ᱟᱢ ᱫᱚ ᱵᱟᱹᱧ ᱵᱚᱞᱚ ᱦᱚᱪᱚᱢᱟ, ᱢᱮᱛᱟᱜ ᱢᱮ, ᱤᱧᱟᱹᱜ ᱚᱲᱟᱜ ᱤᱧ ᱵᱚᱞᱚᱱᱟ᱾ ᱟᱢ ᱫᱚ ᱵᱟᱹᱧ ᱵᱚᱞᱚ, ᱵᱟᱹᱧ ᱵᱚᱞᱚ᱾ ᱚᱪᱚᱜ ᱢᱮ, ᱤᱧ ᱵᱚᱞᱚᱱ ᱜᱮ᱾ ᱵᱟᱝᱟ᱾ ᱤᱧ ᱵᱚᱞᱚᱱ ᱜᱮ, ᱱᱚᱰᱮ ᱛᱟᱦᱮᱱ ᱜᱮ᱾ ᱚᱠᱟ ᱞᱮᱠᱟᱢ ᱵᱚᱞᱚᱱᱟ? ᱵᱟᱝᱟ, ᱵᱟᱝᱟ, ᱚᱠᱟ ᱞᱮᱠᱟ ᱤᱧᱟᱹᱜ ᱚᱲᱟᱜ ᱮᱢ ᱵᱚᱞᱚᱱᱟ? ᱧᱮᱞᱮᱫ ᱢᱮᱭᱟ ᱞᱟᱝ᱾ ᱟᱢ ᱩᱱᱟᱹᱜ ᱵᱮᱭᱢᱟᱱᱟ ᱢᱮᱱᱛᱮ ᱤᱧ ᱫᱚ ᱵᱟᱹᱧ ᱵᱟᱲᱟᱭ ᱛᱟᱦᱮᱱ᱾ ᱪᱤᱠᱟᱹᱛᱤᱧ ᱵᱮᱭᱢᱟᱱ ᱮᱱᱟ? ᱪᱤᱠᱟᱹᱛᱮ ᱟᱨᱦᱚᱸ ᱵᱟᱢ ᱴᱷᱤᱠᱟᱹᱭᱟ? ᱢᱤᱫ ᱥᱮᱨᱢᱟᱢ ᱫᱚᱦᱚ ᱠᱮᱫᱮᱭᱟ, ᱱᱤᱛᱚᱜ ᱠᱷᱟᱱ ᱫᱟᱹᱲ ᱵᱟᱹᱜᱤ ᱦᱚᱴᱚᱣᱟᱹᱧ ᱠᱟᱱᱟ, ᱟᱨᱦᱚᱸᱢ ᱞᱟᱹᱭᱟ ᱪᱤᱠᱟᱹᱛᱮ? ᱟᱢ ᱜᱮᱢ ᱵᱮᱭᱢᱟᱱᱟ, ᱵᱩᱡᱷᱟᱹᱣ ᱠᱮᱜ ᱟᱢ? ᱪᱤᱠᱟᱹᱛᱮ ᱤᱧ ᱫᱩᱧ ᱵᱮᱭᱢᱟᱱᱟ? ᱦᱮᱨᱮᱞ ᱛᱟᱢᱮᱢ ᱫᱟᱹᱲ ᱵᱟᱹᱜᱤ ᱠᱟᱫᱮᱭᱟ, ᱦᱚᱯᱚᱱ ᱦᱚᱯᱚᱱ ᱜᱤᱫᱽᱨᱟᱹᱢ ᱫᱟᱹᱲ ᱵᱟᱹᱜᱤ ᱠᱟᱫᱮᱭᱟ, ᱤᱧ ᱞᱮᱠᱟᱱ ᱰᱟᱺᱜᱩᱣᱟᱹ ᱠᱚᱲᱟ ᱨᱮ ᱟᱨᱦᱚᱸᱢ ᱥᱚᱜᱮ ᱢᱮᱥᱟ ᱟᱠᱟᱱᱟ᱾ ᱟᱢ ᱜᱮᱢ ᱵᱮᱭᱢᱟᱱᱟ᱾ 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 ᱟᱢ ᱜᱮᱢ, ᱟᱭ ᱵᱚᱭᱦᱟ, ᱵᱚᱭᱦᱟ, ᱟᱸᱡᱚᱢ ᱢᱮ ᱥᱮ ᱠᱟᱹᱴᱤᱡ᱾ ᱟᱸᱡᱚᱢ ᱢᱮ ᱥᱮ, ᱟᱸᱡᱚᱢ ᱢᱮ, ᱟᱸᱡᱚᱢ ᱢᱮ᱾ ᱧᱮᱞ ᱵᱤᱱ ᱜᱚᱢᱠᱮ, ᱱᱩᱭᱮ ᱵᱮᱭᱢᱟᱱᱟ ᱥᱮ ᱵᱟᱝᱟ? ᱵᱟᱝᱟ, ᱵᱟᱝᱟ, ᱱᱩᱭᱮ ᱵᱮᱭᱢᱟᱱᱟ ᱥᱮ ᱵᱟᱝᱟ? ᱟᱡ ᱡᱟᱶᱟᱭᱮ ᱫᱟᱹᱲ ᱵᱟᱹᱜᱤ ᱠᱟᱫᱮᱭᱟ, ᱜᱤᱫᱽᱨᱟᱹ ᱛᱟᱭ ᱦᱚᱸᱭ ᱫᱟᱹᱲ ᱵᱟᱹᱜᱤ ᱠᱟᱫᱮᱭᱟ, ᱞᱟᱥᱴ ᱨᱮ ᱤᱧ ᱞᱮᱠᱟᱱ ᱰᱟᱺᱜᱩᱣᱟᱹ ᱠᱚᱲᱟ ᱨᱮ ᱦᱚᱲᱮᱫ ᱟᱠᱟᱱᱟ᱾ ᱟᱹᱵᱤᱱ ᱜᱮ ᱞᱟᱹᱭ ᱵᱤᱱ, ᱱᱩᱭᱮ ᱵᱮᱭᱢᱟᱱᱟ ᱥᱮ ᱵᱟᱝᱟ? ᱦᱚᱸ, ᱟᱹᱵᱤᱱ ᱜᱮ ᱞᱟᱹᱭ ᱵᱤᱱ, ᱱᱩᱭ ᱵᱮᱭᱢᱟᱱᱟᱭ ᱥᱮ ᱵᱟᱝᱟ? ᱱᱚᱜᱼᱚᱭ ᱦᱩᱭᱱᱟ ᱢᱤᱫ ᱥᱮᱨᱢᱟ ᱦᱩᱭᱱᱟ ᱱᱩᱭ ᱟᱡ ᱥᱟᱞᱟᱜ ᱫᱚᱦᱚ ᱟᱠᱟᱫᱤᱧᱟ, ᱟᱨ ᱱᱤᱛᱚᱜ ᱠᱷᱟᱱ ᱫᱚ ᱱᱩᱭ ᱵᱟᱹᱜᱤᱭᱟᱹᱧ ᱠᱟᱱᱟ ᱟᱨ ᱵᱮᱭᱢᱟᱱᱮ ᱫᱚᱥᱤᱧ ᱠᱟᱱᱟ᱾ ᱢᱟ ᱟᱹᱵᱤᱱ ᱜᱮ ᱞᱟᱹᱭ ᱵᱤᱱ, ᱚᱠᱚᱭ ᱵᱮᱭᱢᱟᱱ? ᱚᱠᱚᱭ ᱵᱮᱭᱢᱟᱱᱟᱭ ᱵᱟ? ᱚᱠᱚᱭ ᱵᱮᱭᱢᱟᱱᱟᱭ? ᱟᱹᱵᱤᱱᱟᱜ ᱫᱚ ᱟᱹᱰᱤ ᱢᱟᱨᱟᱝ ᱠᱨᱤᱴᱤᱠᱟᱞ ᱠᱮᱥ ᱠᱟᱱ ᱛᱟᱹᱵᱤᱱᱟ᱾ ᱟᱪᱪᱷᱟ, ᱟᱢ ᱫᱚ ᱦᱟᱸᱜ ᱛᱚᱵᱮ ᱱᱩᱭ ᱵᱟᱰᱟᱭ ᱠᱮᱫᱮᱭᱟᱢ ᱜᱤᱫᱽᱨᱟᱹ ᱮᱸᱜᱟᱛ? ᱜᱤᱫᱽᱨᱟᱹ ᱮᱸᱜᱟᱛ ᱢᱟᱲᱟᱝ ᱫᱚ ᱵᱟᱹᱧ ᱵᱟᱰᱟᱭ ᱞᱮᱫᱮᱭᱟ᱾ ᱢᱟᱲᱟᱝ ᱫᱚ ᱦᱟᱸᱜ ᱵᱟᱢ ᱵᱟᱰᱟᱭ ᱞᱮᱫᱮᱭᱟ᱾ ᱵᱟᱹᱧ ᱵᱟᱰᱟᱭ ᱞᱮᱫᱮᱭᱟ᱾ ᱚᱱᱟ ᱠᱷᱟᱹᱛᱤᱨ ᱱᱩᱭ ᱵᱮᱭᱢᱟᱱᱮᱢ ᱫᱚᱥᱮ᱾ ᱫᱚᱥᱮ ᱠᱟᱹᱱᱟᱹᱧ᱾ ᱟᱪᱪᱷᱟ, ᱟᱢ ᱫᱚ ᱱᱩᱭ ᱥᱟᱞᱟᱜ ᱢᱤᱫ ᱥᱮᱨᱢᱟᱢ ᱛᱟᱦᱮᱱ ᱠᱷᱟᱹᱛᱤᱨ ᱱᱤᱛᱚᱜ ᱩᱱᱤ ᱵᱮᱭᱢᱟᱱᱮᱢ ᱫᱚᱥᱮ ᱠᱟᱱᱟ, ᱱᱤᱛ ᱪᱮᱫᱟᱜ ᱵᱟᱭ ᱫᱚᱦᱚᱭ? ᱦᱳᱭ᱾ ᱚᱱᱟ ᱜᱮᱛᱚ? ᱚᱱᱟ ᱜᱮ᱾ ᱵᱩᱡᱷᱟᱹᱣ ᱠᱮᱜᱼᱟ ᱵᱤᱱ? ᱦᱚᱸ᱾ ᱱᱚᱣᱟ ᱫᱷᱟᱹᱨᱛᱤ ᱯᱩᱨᱤ ᱨᱮᱫᱚ ᱡᱷᱚᱛᱚ ᱦᱚᱲ ᱜᱮ ᱵᱮᱭᱢᱟᱱ᱾ ᱡᱷᱚᱛᱚ ᱦᱚᱲ ᱜᱮ ᱵᱮᱭᱢᱟᱱ? ᱟᱭᱳ ᱵᱟᱵᱟ ᱠᱤᱱ ᱵᱮᱭᱢᱟᱱᱚᱜ ᱠᱟᱱᱟ ᱡᱚᱠᱷᱚᱱ ᱜᱟᱸᱰᱟ ᱜᱟᱸᱰᱟ ᱜᱤᱫᱽᱨᱟᱹ ᱠᱤᱱ ᱡᱟᱱᱟᱢᱮᱫ ᱠᱚᱣᱟ, ᱟᱨ ᱡᱟᱱᱟᱢ ᱛᱟᱭᱚᱢ ᱩᱱᱠᱩ ᱦᱟᱨᱟ ᱵᱩᱨᱩ ᱠᱟᱛᱮ ᱚᱞ ᱯᱟᱲᱦᱟᱣ ᱵᱟᱝ ᱠᱤᱱ ᱫᱟᱲᱮᱭᱟᱠᱚ ᱠᱟᱱᱟ, ᱟᱨ ᱫᱚᱛᱚ ᱯᱮᱱᱴ ᱠᱤᱨᱤᱧ ᱦᱚᱸ ᱩᱱᱠᱤᱱ ᱵᱟᱝ ᱠᱤᱱ ᱫᱟᱲᱮᱭᱟᱜ ᱠᱟᱱᱟ᱾ ᱜᱤᱫᱽᱨᱟᱹ ᱠᱚ ᱵᱮᱭᱢᱟᱱᱚᱜ ᱠᱟᱱᱟ ᱡᱚᱠᱷᱚᱱ ᱟᱭᱳ ᱵᱟᱵᱟ ᱠᱤᱱ ᱦᱟᱲᱟᱢ ᱵᱩᱲᱦᱤᱜ ᱠᱟᱱᱟ, ᱱᱩᱠᱩ ᱜᱤᱫᱽᱨᱟᱹ ᱠᱚ ᱚᱞ ᱯᱟᱲᱦᱟᱣ ᱠᱟᱛᱮ ᱠᱚ ᱪᱟᱹᱠᱨᱤᱭᱮᱫ ᱠᱷᱟᱱ, ᱪᱟᱹᱠᱨᱤ ᱵᱤᱫᱟᱹᱞ ᱨᱮ ᱩᱱᱠᱤᱱ ᱦᱟᱲᱟᱢ ᱵᱩᱲᱦᱤ ᱵᱟᱝ ᱠᱚ ᱠᱚᱭᱚᱜ ᱟᱹᱠᱤᱱ ᱠᱟᱱᱟ᱾ ᱤᱱᱟᱹ ᱚᱠᱛᱚ ᱨᱮᱫᱚ ᱜᱤᱫᱽᱨᱟᱹ ᱠᱚ ᱵᱮᱭᱢᱟᱱᱚᱜ ᱠᱟᱱᱟ, ᱫᱩᱞᱟᱹᱲ ᱠᱟᱛᱮ ᱠᱚ ᱵᱮᱭᱢᱟᱱᱚᱜ ᱠᱟᱱᱟ᱾ ᱡᱚᱠᱷᱚᱱ ᱫᱩᱞᱟᱹᱲ ᱨᱮ ᱠᱟᱛᱷᱟ ᱮᱢ ᱠᱟᱛᱮ ᱵᱟᱝ ᱠᱚ ᱫᱚᱦᱚᱭᱮᱫᱼᱟ, ᱫᱷᱳᱠᱟ ᱠᱚ ᱮᱢᱮᱫᱼᱟ᱾ ᱟᱨ ᱛᱤᱨᱤ ᱯᱩᱨᱩᱥ ᱵᱷᱤᱛᱤᱨ ᱨᱮ ᱢᱤᱫ ᱵᱟᱹᱦᱩ ᱠᱩᱲᱤ ᱩᱱ ᱡᱚᱠᱷᱟᱜ ᱮ ᱵᱮᱭᱢᱟᱱᱚᱜ ᱠᱟᱱᱟ, ᱡᱚᱠᱷᱚᱱ ᱟᱡ ᱡᱟᱶᱟᱭ ᱛᱟᱦᱮᱸ ᱛᱩᱞᱩᱡ ᱮᱴᱟᱜ ᱨᱮ ᱡᱟᱶᱟᱭ ᱩᱪᱟᱹᱲᱚᱜ ᱠᱟᱱᱟ᱾ ᱟᱨ ᱚᱱᱠᱟ ᱜᱮ ᱵᱟᱹᱦᱩᱣᱟᱱ ᱠᱚᱲᱟ ᱟᱨ ᱵᱟᱝ ᱵᱟᱯᱞᱟ ᱠᱚᱲᱟ ᱩᱱ ᱡᱚᱠᱷᱟᱜ ᱮ ᱵᱮᱭᱢᱟᱱᱚᱜ ᱠᱟᱱᱟᱭ, ᱡᱚᱠᱷᱚᱱ ᱟᱡᱤᱡ ᱵᱟᱹᱦᱩ ᱛᱟᱦᱮᱸ ᱛᱩᱞᱩᱡ ᱩᱱᱤ ᱦᱤᱨᱚᱢᱟᱭ ᱠᱟᱱᱟ᱾ ᱚᱱᱟ ᱠᱷᱟᱹᱛᱤᱨ ᱱᱚᱣᱟ ᱫᱩᱱᱤᱭᱟᱹ ᱨᱮ ᱵᱮᱭᱢᱟᱱ ᱫᱚ ᱡᱷᱚᱛᱚ ᱦᱚᱲ ᱜᱮ᱾ ᱚᱱᱟᱛᱮ ᱟᱹᱵᱤᱱᱟᱜ ᱱᱚᱣᱟ ᱠᱮᱥ ᱫᱚ ᱤᱧ ᱫᱚ ᱵᱟᱹᱧ ᱞᱟᱹᱭ ᱫᱟᱲᱮᱭᱟᱜᱼᱟ, ᱪᱮᱫ ᱦᱚᱸ ᱟᱞᱚᱵᱤᱱ ᱠᱩᱞᱤᱧᱟ, ᱤᱧ ᱫᱚ ᱤᱧᱟᱹᱜ ᱦᱚᱨ ᱛᱮ ᱪᱟᱞᱟᱣ ᱦᱚᱪᱚᱧ ᱵᱤᱱ᱾ ᱛᱚᱵᱮ ᱥᱟᱱᱟᱢ ᱠᱚ ᱟᱯᱮ ᱜᱮ ᱞᱟᱹᱭ ᱯᱮ, ᱱᱚᱣᱟ ᱫᱩᱱᱤᱭᱟᱹ ᱨᱮ ᱵᱮᱭᱢᱟᱱ ᱫᱚ ᱚᱠᱚᱭ?